ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱨᱮ ᱱᱚᱣᱟ ᱜᱤᱧ ᱪᱟᱨᱪᱟᱭᱟ ᱥᱮ ᱱᱚᱣᱟ ᱜᱤᱧ ᱜᱟᱞᱢᱟᱨᱟᱣᱟ, ᱟᱨ ᱤᱧ ᱱᱚᱣᱟ ᱜᱤᱧ ᱞᱟᱹᱭ ᱥᱚᱫᱚᱨᱮᱫ ᱠᱟᱱᱟ, ᱚᱠᱟ ᱫᱚ TAC, ᱢᱮᱛᱟᱜ ᱢᱮ ᱴᱨᱟᱭᱵᱟᱞ ᱮᱰᱵᱷᱟᱭᱡᱟᱨ ᱠᱟᱣᱩᱱᱥᱤᱞ ᱦᱚᱛᱮᱛᱮ ᱚᱠᱟ ᱫᱩᱯᱲᱩᱵ ᱦᱩᱭᱱᱟ, ᱚᱠᱟ ᱫᱚ 21 ᱢᱮ 2025 ᱦᱤᱞᱳᱜ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱱᱟᱜ ᱚᱫᱷᱭᱚᱠᱛᱟ ᱨᱮ ᱱᱚᱣᱟ ᱫᱩᱯᱲᱩᱵ ᱫᱚ ᱦᱩᱭ ᱥᱟᱹᱛᱟᱹᱣ ᱮᱱᱟ᱾ ᱱᱚᱣᱟ ᱫᱩᱯᱲᱩᱵ ᱨᱮ ᱱᱚᱣᱟ ᱦᱚᱸᱠᱚ ᱜᱚᱴᱟ ᱠᱮᱫᱟ, ᱚᱠᱟ ᱫᱚ ᱟᱹᱫᱤᱵᱟᱹᱥᱤ ᱠᱚ ᱴᱚᱴᱷᱟ ᱨᱮ ᱟᱹᱫᱤᱵᱟᱹᱥᱤ ᱠᱚ ᱢᱮᱱᱟᱜ ᱠᱚ, ᱱᱚᱣᱟ ᱴᱚᱴᱷᱟ ᱨᱮ ᱚᱠᱟ ᱫᱚ ᱦᱟᱺᱰᱤ ᱟᱹᱠᱷᱨᱤᱧ ᱨᱮᱭᱟᱜ ᱥᱮ ᱦᱟᱺᱰᱤ ᱟᱹᱠᱷᱨᱤᱧ ᱞᱟᱹᱜᱤᱫ ᱫᱚᱠᱟᱱ ᱠᱚ ᱠᱷᱩᱞᱟᱹᱭᱟ᱾ ᱟᱨ ᱚᱱᱟ ᱴᱚᱴᱷᱟ ᱨᱮᱠᱚ ᱠᱷᱩᱞᱟᱹᱭᱟ, ᱚᱠᱟ ᱫᱚ ᱟᱹᱫᱤᱵᱟᱹᱥᱤ ᱠᱚ 50% ᱢᱮᱱᱟᱜ ᱠᱚᱣᱟ ᱥᱮ 50% ᱠᱷᱚᱱ ᱡᱟᱹᱥᱛᱤ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱴᱚᱴᱷᱟ ᱨᱮ ᱱᱚᱣᱟ ᱵᱤᱫᱮᱥᱤ ᱦᱟᱺᱰᱤ ᱨᱮᱭᱟᱜ ᱫᱚᱠᱟᱱ ᱠᱚ ᱠᱷᱩᱞᱟᱹᱭᱟ᱾ ᱟᱨ ᱱᱚᱣᱟ ᱫᱚᱠᱟᱱ ᱠᱷᱩᱞᱟᱹᱭ ᱞᱟᱹᱜᱤᱫ ᱫᱚ ᱞᱟᱦᱟᱨᱮ ᱚᱠᱟ ᱜᱨᱟᱢ ᱥᱚᱵᱷᱟ ᱦᱩᱭᱩᱜᱼᱟ, ᱟᱨ ᱚᱱᱟ ᱜᱨᱟᱢ ᱥᱚᱵᱷᱟ ᱨᱮᱜᱮ ᱠᱚ ᱯᱟᱥᱟ ᱥᱮ ᱜᱨᱟᱢ ᱥᱚᱵᱷᱟ ᱨᱮᱠᱚ ᱱᱤᱨᱱᱚᱭᱟ᱾ ᱟᱨ ᱚᱱᱠᱟ ᱞᱮᱠᱟᱛᱮ ᱱᱚᱣᱟ ᱦᱟᱺᱰᱤ ᱫᱚᱠᱟᱱ ᱠᱷᱩᱞᱟᱹ ᱨᱮᱭᱟᱜ ᱠᱟᱹᱢᱤ ᱦᱚᱨᱟ ᱥᱮ ᱫᱚᱠᱟᱱ ᱠᱚ ᱮᱦᱚᱵᱟ᱾ ᱱᱚᱣᱟ ᱦᱟᱺᱰᱤ ᱟᱹᱠᱷᱨᱤᱧ ᱫᱚᱠᱟᱱ ᱠᱷᱩᱞᱟᱹ ᱠᱟᱛᱮ ᱟᱹᱫᱤᱵᱟᱹᱥᱤ ᱠᱚ ᱛᱤᱱᱟᱹᱜ ᱞᱟᱵᱷ ᱠᱚ ᱧᱟᱢᱟ, ᱛᱤᱱᱟᱹᱜ ᱪᱮᱫ ᱠᱚ ᱧᱟᱢᱟ, ᱱᱚᱣᱟ ᱫᱚ ᱦᱩᱫᱤᱥ ᱟᱨ ᱜᱟᱸᱰᱚᱱ ᱨᱮᱭᱟᱜ ᱠᱟᱛᱷᱟ ᱠᱟᱱ ᱜᱮᱭᱟ᱾ ᱟᱨ ᱱᱚᱣᱟ ᱠᱚ ᱠᱟᱛᱷᱟ ᱟᱸᱡᱚᱢ ᱠᱟᱛᱮ ᱡᱟᱭᱜᱟ ᱡᱟᱭᱜᱟ ᱨᱮ ᱱᱚᱣᱟ ᱨᱮᱭᱟᱜ ᱵᱤᱨᱳᱫᱷ ᱦᱚᱸᱭ ᱪᱟᱞᱟᱜ ᱠᱟᱱᱟ᱾ ᱱᱚᱣᱟ ᱚᱠᱟ TAC ᱨᱮᱭᱟᱜ ᱫᱩᱯᱲᱩᱵ ᱨᱮ ᱚᱠᱟ ᱱᱚᱣᱟ ᱠᱚ ᱜᱟᱞᱢᱟᱨᱟᱣ ᱠᱮᱫ, ᱱᱚᱣᱟ ᱟᱸᱡᱚᱢ ᱠᱟᱛᱮ ᱟᱹᱫᱤᱵᱟᱹᱥᱤ ᱠᱚᱫᱚ ᱠᱚ ᱵᱤᱨᱳᱫᱷ ᱠᱚ ᱮᱦᱚᱵ ᱟᱠᱟᱱᱟ᱾ ᱫᱮᱞᱟ ᱩᱱᱠᱩ ᱟᱹᱫᱤᱵᱟᱹᱥᱤ ᱠᱚᱜᱮ ᱪᱮᱫ ᱠᱚ ᱢᱮᱱᱮᱫ ᱠᱟᱱᱟ, ᱫᱮᱞᱟ ᱚᱱᱟᱜᱮ ᱟᱯᱮᱧ ᱟᱸᱡᱚᱢ ᱦᱚᱪᱚ ᱞᱮᱯᱮ ᱜᱮ᱾ विकास नहीं चाहिए? हाँ या ना, चाहिए कि नहीं चाहिए? हाँ? विकास चाहिए कि नहीं चाहिए? पूरा बोलबो कि आधा बोलबो? पहले विकास चाहिए कि नहीं चाहिए? यस, पूरा विकास चाहिए। विकास चाहिए तो उसके लिए तो पैसा चाहिए ना। हाँ, पैसा तो दारू बेच के ही आएगा। तो हड़िया कैसे है, राजस्व कैसे है? हड़िया चुलैया में पैसा नहीं आवेला? हमरा हड़िया चुलैया के बंद कर दिए का? हैं? वो अभी भी चलेगा। गोवा में 1200 रुपये ml बेचता है महुआ का दारू, और उससे असाध्य रोग अगर लिमिट भर में पिया जाए तो असाध्य रोग मिट सकता है। तो ये किडनी फेल, लिवर फेल वाला विदेशी दारू नहीं चलता हो, और अंतड़ी फेल हो जाता हो तो जे 50 साल राइस बियर और चुलिया पी के जियत रहथुन, 70 साल, हम इनका आदिवासी में 30 साल में मोरबत हो। जैसन सिरम टोली कर जमीन, हमरे एकर संथाली कर मारंग बुरु जे बेचत हथुन, मदरा कर जमीन। ᱱᱚᱣᱟ ᱵᱷᱤᱰᱤᱭᱳ ᱧᱮᱞ ᱠᱟᱛᱮᱫ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱯᱮ ᱟᱴᱠᱟᱨ ᱠᱮᱫᱟ? ᱟᱯᱮᱭᱟᱜ ᱢᱚᱛᱟᱢᱚᱛ ᱥᱮ ᱟᱯᱮᱭᱟᱜ ᱢᱮᱱ ᱡᱚᱝ ᱠᱟᱛᱷᱟ ᱟᱯᱮ ᱠᱚᱢᱮᱱᱴ ᱠᱟᱛᱮᱫ ᱤᱧ ᱵᱟᱰᱟᱭ ᱦᱚᱪᱚᱭᱟᱹᱧ ᱯᱮ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱟᱥᱱᱟᱣ ᱯᱮ᱾ ᱟᱨ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾